जाता है। कढ़ाई गरम तेल पर गिरा दीजिए बड़े बाबू। আচ্ছা, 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 আচ্ছা। এসব কোয়ালিটি দুটো দেখেন। বাচ্চাদের জন্য। বাচ্চাদের জন্য। नाम तो सुना ही होगा এই নাম। Red rocket jeans. Red rocket jeans. এই নাম্বারে কন্ট্যাক্ট করবেন। এই নাম্বারে কন্ট্যাক্ট করবেন, পাইকারিও দেওয়া হবে, এমনি লুজও দেওয়া হবে, সব রকম ব্যবস্থা আছে এখানে। আচ্ছা। স্টলের নাম্বার এখানে আছে, দেখো। হ্যাঁ, হ্যাঁ। B67। ये देखिए, बच्चा लोग का आएगा पैंट सब, तीन पीस का सेट आएगा 100 रुपये करके। सूती कपड़ा का आएगा इधर पड़ी, आपको जोड़ा 150 में मिलता है। कितना दिन तक रहिएगा आप भैया? अभी हम लोग है यहाँ पे 18 तारीख तक है। 18। स्टॉल का नंबर आएगा B89। B8। भैया का चैनल को सब्सक्राइब कर दीजिएगा, बहुत मेहनत करते हैं, वीडियो बनाते हैं। देखिए, साइज देखिए। बढ़िया, बढ़िया। 400 रुपया देगा, दे देगा। ঠিক। দোকান নাম্বার C91। বহুত কেমন রেট আছে দাদা? হ্যাঁ, 650। कोई नहीं देगा, कोई नहीं देगा, इससे कम में 250 रुपये में दे रहे हैं। कैसा रेट है भैया? 350। 350 ᱱᱚᱣᱟ ᱫᱚ ᱱᱟᱦᱟᱜ᱾ ᱛᱟᱵᱚᱱ ᱜᱤᱫᱽᱨᱟᱹ ᱠᱚᱣᱟᱜ ᱥᱳᱭᱮᱴᱟᱨ, बच्चे लोगों का स्वेटर कितना है? ये 100 रुपीज़। ᱡᱟᱢᱟ ᱠᱩᱲᱤ ᱜᱤᱫᱽᱨᱟᱹ ᱦᱟᱜ 100 ᱴᱟᱠᱟ ᱠᱟᱛᱮ᱾ ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱡᱟᱛᱨᱟ ᱠᱷᱚᱱᱟᱜ ᱢᱟ ᱱᱟᱦᱟᱜ ᱦᱚᱞᱟᱧ ᱦᱮᱡ ᱟᱠᱟᱱ ᱛᱟᱵᱚᱣᱟ, ᱟᱨ ᱛᱮᱦᱮᱧ ᱛᱟᱵᱚ ᱫᱚ ᱱᱟᱦᱟᱜ ᱦᱩᱭᱩᱜ ᱠᱟᱱᱟ 9 ᱡᱟᱱᱩᱣᱟᱨᱤ 2026᱾ ᱱᱚᱛᱮ ᱨᱮ ᱱᱟᱦᱟᱜ ᱜᱟᱹᱰᱤ ᱠᱚᱧ ᱩᱰᱩᱠ ᱨᱮᱰᱤ ᱠᱮᱫ ᱛᱟᱵᱚᱣᱟ, ᱟᱨ ᱦᱟᱱᱛᱮ ᱨᱮ ᱱᱟᱦᱟᱜ ᱫᱟᱫᱟ ᱦᱚᱸᱭ ᱨᱮᱰᱤᱜ ᱠᱟᱱᱟ᱾ ᱩᱱᱤ ᱡᱟᱢᱟ ᱯᱮᱱᱴ ᱠᱚᱭ ᱦᱚᱨᱚᱜᱮᱜᱼᱟ᱾ ᱚᱲᱟᱜ ᱨᱮᱢ ᱛᱟᱦᱮᱱ ᱠᱷᱟᱱ ᱪᱮᱫ ᱠᱚᱪᱚ ᱦᱟᱱᱟ ᱱᱟᱣᱟ ᱠᱟᱹᱢᱤ ᱯᱟᱲᱟᱜᱼᱟ, ᱦᱮᱸ ᱪᱮ? ᱟᱫᱚ ᱦᱟᱱᱟ ᱱᱟᱣᱟ ᱠᱟᱹᱢᱤ ᱵᱟᱲᱟ ᱛᱮᱜᱮ ᱱᱟᱦᱟᱜ ᱛᱟᱨᱟᱥᱤᱧ ᱪᱟᱵᱟᱭᱮᱱᱟ, ᱮᱠᱫᱚᱢ 3:30 ᱦᱩᱭᱮᱱᱟ᱾ ᱟᱨ ᱛᱟᱵᱚᱱ ᱱᱟᱦᱟᱜ ᱴᱷᱤᱠ ᱜᱮᱭᱟ, ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ, ᱚᱠᱟ ᱨᱮ ᱱᱟᱦᱟᱜ ᱤᱧ ᱤᱫᱤᱭᱮᱫ ᱯᱮ ᱛᱟᱵᱚᱱᱟ᱾ ᱟᱫᱚ ᱛᱟᱵᱚᱱ ᱱᱤᱛᱚᱜ ᱫᱚ ᱱᱟᱦᱟᱜ ᱚᱲᱟᱜ ᱠᱷᱚᱱᱟᱜ ᱫᱚ ᱱᱟᱦᱟᱜ ᱞᱤᱧ ᱩᱰᱩᱠ ᱟᱠᱟᱱᱟ ᱵᱟᱱᱟᱨ ᱵᱚᱭᱦᱟ ᱮᱠᱫᱚᱢ᱾ ᱟᱨ ᱱᱤᱛᱚᱜ ᱫᱚ ᱱᱟᱦᱟᱜ ᱤᱧ ᱞᱟᱹᱭ ᱟᱯᱮ ᱞᱟᱹᱜᱤᱫ ᱱᱟᱦᱟᱜ ᱟᱨᱤᱧ ᱫᱮᱠᱷᱟᱣ ᱟᱯᱮ ᱛᱟᱵᱚᱱ ᱞᱟᱹᱜᱤᱫ ᱱᱟᱦᱟᱜ, ᱦᱮᱸ ᱪᱮ? ᱱᱤᱛᱚᱜ ᱫᱚ ᱱᱟᱦᱟᱜ ᱤᱧ ᱫᱮᱠᱷᱟᱣ ᱟᱯᱮ ᱛᱟᱵᱚᱣᱟ ᱡᱮ ᱱᱚᱣᱟ ᱟᱞᱮ ᱱᱚᱣᱟ ᱵᱚᱦᱲᱟᱜᱩᱲᱟᱹ ᱨᱮ ᱱᱚᱣᱟ ᱱᱟᱦᱟᱜ ᱥᱟᱠᱨᱟᱛ ᱢᱟᱨᱠᱮᱴ ᱞᱟᱜᱟᱣ ᱟᱠᱟᱱᱟ᱾ ᱱᱚᱣᱟ ᱫᱚ ᱟᱞᱮ ᱦᱟᱣᱲᱟ ᱢᱟᱨᱠᱮᱴ ᱠᱚ ᱧᱩᱛᱩᱢ ᱟᱠᱟᱫᱼᱟ, ᱦᱮᱸ ᱪᱮ? ᱟᱫᱚ ᱱᱚᱣᱟ ᱦᱟᱣᱲᱟ ᱢᱟᱨᱠᱮᱴ ᱫᱚ ᱱᱟᱦᱟᱜ ᱱᱚᱣᱟ ᱵᱚᱦᱲᱟᱜᱩᱲᱟᱹ ᱨᱮᱫᱚ ᱱᱚᱰᱮ ᱫᱚ ᱯᱮᱭᱟ ᱥᱴᱮᱴ ᱨᱮᱱ ᱦᱚᱲ ᱠᱚ ᱦᱤᱡᱩᱜᱼᱟ, ᱢᱟᱱᱮ ᱵᱮᱝᱜᱚᱞ ᱨᱮᱱ ᱟᱨ ᱳᱰᱤᱥᱟ ᱨᱮᱱ ᱟᱨ ᱡᱷᱟᱲᱠᱷᱚᱸᱰ ᱨᱮᱱ ᱢᱟ ᱱᱟᱦᱟᱜ ᱢᱮᱱᱟᱜ ᱞᱮᱜᱮᱭᱟ᱾ ᱛᱚ ᱱᱚᱣᱟ ᱢᱟᱨᱠᱮᱴ ᱨᱮᱫᱚ ᱱᱟᱦᱟᱜ ᱯᱮᱭᱟ ᱥᱴᱮᱴ ᱨᱮᱱ ᱦᱚᱲ ᱠᱚ ᱢᱟᱨᱠᱮᱴᱤᱝᱟ, ᱦᱮᱸ ᱪᱮ? ᱟᱫᱚ ᱱᱤᱛᱚᱜ ᱫᱚ ᱱᱟᱦᱟᱜ ᱢᱤᱱᱟᱹᱧᱟ ᱤᱧ ᱵᱚᱦᱲᱟᱜᱩᱲᱟᱹ ᱳᱵᱷᱟᱨ ᱵᱨᱤᱡᱽ ᱪᱮᱛᱟᱱ ᱨᱮ, ᱦᱮᱸ ᱪᱮ? ᱟᱫᱚ ᱦᱚᱨ ᱫᱤᱥᱟᱹ ᱱᱟᱦᱟᱜ ᱤᱧ ᱞᱟᱹᱭ ᱟᱯᱮ ᱛᱟᱵᱚᱣᱟ, ᱡᱟᱦᱟᱸᱭ ᱠᱚ ᱱᱟᱦᱟᱜ ᱯᱮ ᱱᱟᱣᱟ ᱜᱮᱭᱟ, ᱡᱟᱦᱟᱸᱭ ᱯᱩᱭᱞᱩ ᱵᱟᱨ ᱯᱮ ᱦᱤᱡᱩᱜᱼᱟ ᱱᱟᱦᱟᱜ, ᱱᱮᱥ ᱜᱮᱯᱮ ᱦᱤᱡᱩᱜᱼᱟ, ᱩᱱᱠᱩ ᱞᱟᱹᱜᱤᱫ ᱱᱟᱜ ᱦᱚᱨ ᱫᱤᱥᱟᱹ ᱱᱟᱜ ᱤᱧ ᱞᱟᱹᱭ ᱟᱯᱮ ᱠᱟᱱ ᱛᱟᱵᱚᱣᱟ᱾ ᱱᱚᱜᱼᱚᱭ ᱱᱟᱜ ᱨᱳᱰ ᱡᱟᱦᱟᱸ ᱯᱮ ᱧᱮᱞ ᱧᱟᱢᱮᱫ ᱫᱚ ᱱᱚᱛᱮ ᱛᱟᱵᱚᱱ, ᱱᱚᱣᱟ ᱫᱚ ᱱᱟᱜ ᱠᱳᱞᱠᱟᱛᱟ ᱨᱳᱰ ᱠᱟᱱᱟ, ᱦᱮᱸ ᱪᱮ? ᱱᱚᱣᱟ ᱫᱚ ᱠᱷᱚᱲᱚᱜᱽᱯᱩᱨ, ᱮᱠᱫᱚᱢ ᱢᱟᱱᱮ ᱯᱷᱮᱸᱠᱚ ᱥᱮᱱ ᱛᱮ ᱪᱟᱞᱟᱣ ᱠᱟᱱᱟ, ᱯᱩᱨᱟᱹ ᱠᱷᱚᱲᱚᱜᱽᱯᱩᱨ ᱯᱟᱨᱚᱢ ᱠᱟᱛᱮ ᱠᱳᱞᱠᱟᱛᱟ᱾ ᱟᱨ ᱱᱟᱛᱮ ᱫᱚ ᱱᱟᱜ ᱛᱟᱵᱚᱱ ᱪᱟᱞᱟᱣ ᱠᱟᱱᱟ ᱮᱠᱫᱚᱢ ᱜᱷᱟᱴᱥᱤᱞᱟᱹ, ᱫᱷᱚᱞᱵᱷᱩᱢᱜᱚᱲ ᱜᱷᱟᱴᱥᱤᱞᱟᱹ ᱠᱚ ᱯᱟᱨᱚᱢ ᱠᱟᱛᱮ ᱮᱠᱫᱚᱢ ᱴᱟᱴᱟ, ᱢᱟᱱᱮ ᱱᱚᱣᱟ ᱫᱚ ᱴᱟᱴᱟ ᱠᱷᱚᱲᱚᱜᱽᱯᱩᱨ ᱠᱳᱞᱠᱟᱛᱟ ᱨᱳᱰ, ᱦᱮᱸ ᱪᱮ? ᱟᱨ ᱛᱟᱵᱚᱱ ᱱᱚᱛᱮ ᱫᱚ ᱱᱟᱜ ᱪᱟᱞᱟᱣ ᱠᱟᱱᱟ ᱵᱟᱹᱨᱯᱟᱫᱟ, ᱱᱚᱣᱟ ᱫᱚ ᱱᱟᱜ ᱵᱟᱹᱨᱯᱟᱫᱟ ᱨᱳᱰ ᱠᱟᱱᱟ᱾ ᱱᱚᱣᱟ ᱫᱚ ᱳᱵᱷᱟᱨ ᱵᱨᱤᱡᱽ ᱞᱮ ᱢᱮᱛᱟᱜᱼᱟ, ᱱᱚᱰᱮ ᱫᱚ ᱳᱵᱷᱟᱨ ᱵᱨᱤᱡᱽ ᱞᱟᱛᱟᱨ᱾ ᱟᱨ ᱱᱚᱝᱠᱟ ᱛᱟᱵᱚᱱ ᱱᱟᱜ ᱱᱚᱰᱮ ᱦᱚᱨ ᱫᱚ ᱱᱟᱥᱮᱱᱟᱜ ᱠᱷᱟᱨᱟᱯ ᱫᱷᱟᱨᱟ ᱜᱮᱭᱟ᱾ ᱟᱫᱚ ᱡᱟᱦᱟᱸ ᱛᱤᱱᱟᱹᱜ ᱱᱟᱜ ᱵᱮᱝᱜᱚᱞ ᱨᱮᱱ ᱯᱮ ᱦᱤᱡᱩᱜᱼᱟ, ᱩᱱᱠᱩ ᱫᱚ ᱰᱟᱭᱨᱮᱠᱴ ᱱᱚᱣᱟ ᱳᱵᱷᱟᱨ ᱵᱨᱤᱡᱽ ᱪᱮᱛᱟᱱ ᱛᱮ ᱮᱠᱫᱚᱢ ᱪᱟᱞᱟᱣ ᱠᱟᱛᱮ ᱦᱟᱸᱰᱮ ᱢᱤᱫᱴᱟᱝ ᱪᱷᱚᱠᱚ ᱢᱮᱱᱟᱜᱼᱟ, PW ᱢᱳᱲ ᱢᱮᱱᱛᱮ ᱵᱚᱥ ᱥᱴᱮᱱᱰ ᱢᱮᱱᱟᱜᱼᱟ, ᱵᱚᱥ ᱥᱴᱮᱱᱰ ᱠᱷᱚᱱᱟᱜ ᱞᱮᱸᱜᱟ ᱫᱷᱟᱨᱮ ᱯᱮ ᱟᱹᱪᱩᱨᱚᱜᱼᱟ, ᱦᱮᱸ ᱪᱮ? ᱟᱨ ᱳᱰᱤᱥᱟ ᱠᱷᱚᱱᱟᱜ ᱯᱮ ᱦᱤᱡᱩᱜ ᱠᱷᱟᱱ ᱫᱚ ᱱᱚᱣᱟ ᱛᱮᱯᱮ ᱦᱤᱡᱩᱜᱼᱟ, ᱱᱚᱣᱟ ᱳᱵᱷᱟᱨ ᱵᱨᱤᱡᱽ ᱫᱷᱟᱨᱮ ᱫᱷᱟᱨᱮ ᱛᱮᱯᱮ ᱪᱟᱞᱟᱜᱼᱟ, ᱮᱠᱫᱚᱢ ᱥᱚᱡᱷᱮ ᱮᱠᱫᱚᱢ ᱦᱟᱣᱲᱟ ᱢᱟᱨᱠᱮᱴ᱾ ᱟᱨ ᱡᱟᱦᱟᱸᱭ ᱵᱟᱡᱟᱨ ᱵᱷᱤᱛᱤᱨ ᱛᱮᱯᱮ ᱦᱚᱸ, ᱱᱚᱣᱟ ᱵᱟᱡᱟᱨ ᱵᱷᱤᱛᱨᱤ ᱛᱮᱦᱚᱸ ᱪᱟᱞᱟᱣ ᱟᱠᱟᱱ ᱜᱮᱭᱟ, ᱟᱫᱚ ᱱᱚᱣᱟ ᱛᱮᱫᱚ ᱵᱷᱤᱲ ᱫᱷᱟᱨᱟ ᱜᱮᱭᱟ᱾ ᱟᱫᱚ ᱡᱩᱫᱤ ᱵᱟᱭᱤᱠ ᱠᱚᱛᱮ ᱯᱮ ᱦᱤᱡᱩᱜ ᱠᱷᱟᱱ ᱫᱚ, ᱯᱩᱱ ᱪᱟᱠᱟ ᱠᱚᱛᱮ ᱯᱮ ᱦᱤᱡᱩᱜ ᱠᱷᱟᱱ ᱫᱚ ᱮᱠᱫᱚᱢ ᱱᱚᱣᱟ ᱫᱷᱟᱨᱮ ᱫᱷᱟᱨᱮ ᱛᱮ, ᱮᱠᱫᱚᱢ ᱳᱵᱷᱟᱨ ᱵᱨᱤᱡᱽ ᱫᱷᱟᱨᱮ ᱫᱷᱟᱨᱮ ᱛᱮᱯᱮ ᱪᱟᱞᱟᱜᱼᱟ, ᱮᱠᱫᱚᱢ ᱥᱚᱡᱷᱮ ᱮᱠᱫᱚᱢ ᱵᱚᱥ ᱥᱴᱮᱱᱰ ᱠᱷᱚᱱᱟᱜ ᱞᱮᱸᱜᱟ ᱫᱷᱟᱨᱮ ᱯᱮ ᱵᱚᱞᱚᱱᱟ, ᱮᱠᱫᱚᱢ PW ᱢᱳᱲ ᱠᱚ ᱢᱮᱛᱟᱜᱼᱟ, ᱚᱸᱰᱮ ᱯᱮ ᱵᱚᱞᱚᱱᱟ, ᱦᱮᱸ ᱪᱮ? ᱱᱚᱝᱠᱟ ᱛᱟᱵᱚᱱ ᱦᱚᱨ ᱫᱤᱥᱟᱹ ᱫᱚ ᱛᱟᱦᱮᱸ ᱠᱟᱱᱟ᱾ ᱟᱨ ᱛᱚᱵᱮ ᱫᱮᱞᱟ ᱵᱚᱱ ᱧᱮᱞ ᱞᱮᱜᱮ ᱦᱟᱣᱲᱟ ᱢᱟᱨᱠᱮᱴ ᱨᱮ ᱪᱮᱫ ᱞᱮᱠᱟ ᱥᱟᱢᱟᱱ ᱠᱚᱠᱚ ᱟᱹᱜᱩ ᱟᱠᱟᱫᱼᱟ, ᱪᱮᱫ ᱞᱮᱠᱟ ᱢᱟᱞ ᱠᱚᱠᱚ ᱟᱹᱜᱩ ᱟᱠᱟᱫᱼᱟ, ᱦᱮᱸ ᱪᱮ? ᱟᱫᱚ ᱛᱟᱵᱚᱱ ᱱᱤᱛᱚᱜ ᱫᱚ ᱱᱟᱦᱟᱜ ᱱᱚᱰᱮ ᱱᱟᱦᱟᱜ ᱞᱤᱧ ᱟᱹᱪᱩᱨ ᱟᱠᱟᱱᱟ, PWD ᱢᱳᱲ ᱠᱚ ᱢᱮᱛᱟᱜᱼᱟ᱾ ᱟᱫᱚ ᱱᱚᱰᱮ ᱱᱟᱦᱟᱜ ᱥᱩᱨ ᱨᱮᱜᱮ ᱥᱴᱮᱱᱰ ᱢᱮᱱᱟᱜᱼᱟ, ᱱᱚᱰᱮ ᱱᱟᱦᱟᱜ ᱵᱟᱭᱤᱠ ᱥᱴᱮᱱᱰ ᱨᱮ ᱱᱟᱦᱟᱜ ᱵᱟᱭᱤᱠ ᱫᱚ ᱵᱟᱭ ᱦᱩᱭᱱᱟ᱾ ᱟᱨ ᱱᱚᱜᱼᱚ ᱱᱚᱛᱮ ᱱᱟᱦᱟᱜ ᱵᱚᱞᱚᱱ ᱦᱩᱭᱩᱜᱼᱟ ᱱᱚᱣᱟ ᱫᱚ᱾ ᱟᱨ ᱱᱚᱛᱮ ᱨᱮ ᱛᱟᱵᱚᱱ ᱵᱚᱞᱚ ᱜᱚᱫᱚᱜ ᱴᱷᱮᱱ ᱜᱮ ᱱᱟᱦᱟᱜ ᱦᱳᱴᱮᱞ ᱠᱚ ᱢᱮᱱᱟᱜᱼᱟ ᱡᱚᱢ ᱞᱟᱹᱜᱤᱫ᱾ ᱱᱚᱛᱮ ᱨᱮ ᱠᱳᱞᱠᱟᱛᱟ ᱵᱤᱨᱭᱟᱱᱤ ᱠᱚ ᱪᱮᱫ ᱠᱚ ᱢᱮᱱᱟᱜᱼᱟ, ᱚᱱᱮ ᱚᱸᱰᱮ ᱛᱟᱵᱚᱱ ᱠᱳᱞᱠᱟᱛᱟ ᱵᱤᱨᱭᱟᱱᱤ ᱢᱮᱱᱟᱜᱼᱟ᱾ ᱵᱚᱞᱚ ᱜᱚᱫᱚᱜ ᱴᱷᱮᱱ ᱜᱮ ᱱᱟᱦᱟᱜ ᱥᱴᱮᱱᱰ ᱫᱚ ᱱᱟᱦᱟᱜ ᱵᱟᱨᱭᱟ ᱯᱮᱭᱟ ᱢᱮᱱᱟᱜᱼᱟ᱾ ᱟᱨ ᱯᱩᱨᱟᱹ ᱱᱚᱜᱼᱚᱭ ᱧᱮᱞ ᱛᱟᱵᱚᱱ ᱯᱮ, ᱱᱚᱰᱮ ᱱᱟᱦᱟᱜ ᱵᱚᱞᱚ ᱜᱚᱫᱚᱜ ᱴᱷᱮᱱ ᱠᱚᱢᱵᱚᱞ ᱠᱚ ᱜᱟᱫᱟ ᱟᱠᱟᱜᱼᱟ᱾ ᱪᱮᱫ ᱞᱮᱠᱟ ᱠᱚ ᱫᱟᱢ ᱟᱠᱟᱜᱼᱟ, ᱚᱱᱟ ᱵᱚᱱ ᱠᱩᱞᱤ ᱧᱚᱜ ᱛᱟᱨᱟ ᱠᱚᱣᱟ ᱱᱚᱰᱮ᱾ কেমন দাম আছে কম্বল? এটা পড়ে যাবে তোমার কাছে 700 টাকা। ওটা? এটা পড়বে 350 টাকা। 350? হ্যাঁ, এটা পড়বে 100 টাকা। ᱚ ᱦᱚᱸ, ᱚᱴᱟ? ᱴᱷᱤᱠ ᱟᱪᱷᱮ᱾ ᱴᱷᱤᱠ᱾ ᱚᱱᱠᱟ ᱛᱟᱵᱚᱱ ᱦᱟᱸᱜ ᱨᱮᱴ ᱢᱮᱱᱟᱜᱼᱟ ᱠᱚᱢᱵᱚᱞ ᱨᱮᱱᱟᱜ᱾ ᱟᱨ ᱱᱚᱛᱮ ᱨᱮ ᱛᱟᱵᱚᱱ ᱠᱟᱹᱴᱨᱤ ᱠᱚ, ᱵᱤᱱᱴᱷᱤ ᱠᱚ, ᱡᱤᱞ ᱜᱮᱫ ᱵᱟᱠᱷᱨᱟ ᱱᱟᱦᱟᱜ ᱠᱚ ᱫᱚᱦᱚ ᱟᱠᱟᱜᱼᱟ᱾ কেমন আছে কম্বল ভাই? এটা কেমন? জোড়া 1000-এ। জোড়া 1000? জোড়া 1000, জোড়া 1200। এখানে 1200, সেখানে 1000। মানে উপরে কত আছে এটা গোটায়? এটা এক পিস, এটা এক পিস। আচ্ছা, আচ্ছা, দুটা মিশি করে 1000 টাকা। ᱚ, ᱱᱚᱰᱮ ᱫᱚ ᱱᱟᱦᱟᱜ ᱵᱟᱨᱭᱟ ᱨᱮ 1000 ᱴᱟᱠᱟ ᱟᱨ ᱱᱚᱛᱮᱱᱟᱜ ᱫᱚ ᱱᱟᱦᱟᱜ ᱵᱟᱨᱭᱟ ᱨᱮ 1200 ᱴᱟᱠᱟ᱾ ᱱᱚᱣᱟ ᱫᱚ ᱮᱠᱫᱚᱢ ᱯᱩᱨᱟᱹ ᱱᱚᱣᱟ ᱮᱠᱫᱚᱢ ᱵᱞᱚᱠ ᱫᱚ ᱥᱟᱢᱱᱟ ᱨᱮ ᱢᱮᱱᱟᱜᱼᱟ ᱱᱚᱣᱟ ᱫᱚ ᱱᱟᱦᱟᱜ᱾ ᱴᱷᱤᱠ ᱜᱮᱭᱟ, ᱛᱟᱵᱚᱱ ᱟᱨᱦᱚᱸ ᱵᱷᱤᱛᱨᱤ ᱥᱮᱱ ᱵᱚᱱ ᱧᱮᱞ ᱤᱫᱤᱭᱮᱫᱼᱟ ᱱᱟᱦᱟᱜ᱾ ᱚᱸᱰᱮ ᱱᱟᱦᱟᱜ ᱜᱮᱴ ᱞᱮᱠᱟ ᱠᱚ ᱵᱮᱱᱟᱣᱮᱫ ᱜᱮᱭᱟ ᱱᱟᱦᱟᱜ, ᱟᱹᱣᱨᱤ ᱠᱚ ᱤᱭᱟᱹ ᱦᱩᱭᱟ, ᱵᱮᱱᱟᱣ ᱦᱩᱭᱟ᱾ ᱟᱨ ᱱᱚᱝᱠᱟᱱᱟᱜ ᱢᱟᱵᱚᱱ ᱧᱮᱞ ᱠᱮᱜᱼᱟ ᱦᱟᱸᱰᱮ, ᱱᱚᱜᱼᱚ ᱱᱟ ᱱᱟᱦᱟᱜ ᱵᱷᱤᱱᱟᱹ ᱫᱷᱟᱨᱟ ᱜᱮᱭᱟ᱾ এটা কেমন রেট আছে দাদা? হ্যাঁ? 650। 650 পিস একটা? 650। ᱱᱚᱝᱠᱟ ᱛᱟᱵᱚᱱ ᱱᱟᱦᱟᱜ ᱢᱮᱱᱟᱜᱼᱟ᱾ ᱟᱨᱦᱚᱸ ᱢᱟᱲᱟᱝ ᱥᱮᱫ ᱵᱚᱱ ᱧᱮᱞ ᱤᱫᱤᱭᱮᱫᱼᱟ᱾ ᱱᱚᱛᱮ ᱨᱮ ᱯᱩᱨᱟᱹ ᱪᱷᱩᱨᱤ ᱠᱚ, ᱵᱤᱱᱴᱷᱤ ᱠᱚ, ᱠᱟᱹᱴᱨᱤ ᱠᱚ, ᱠᱚᱢᱵᱚᱞ ᱠᱚ ᱟᱹᱰᱤ ᱨᱚᱠᱚᱢᱟᱜ ᱠᱚ ᱫᱚᱦᱚ ᱟᱠᱟᱫᱼᱟ᱾ ᱥᱟᱹᱲᱤ ᱫᱚᱦᱚ ᱠᱟᱜᱼᱟ᱾ ᱥᱟᱹᱲᱤ ᱠᱮᱢᱚᱱ ᱨᱮᱴ? 200 ᱴᱟᱠᱟ ᱯᱤᱥ᱾ ᱱᱚᱰᱮ 200, ᱱᱚᱰᱮ 100, 150᱾ 150, এটা 250। ও, 250। 250 বলছো, আরো 200 বলছো, কোনটা 250? 250 আছে, 200 টাকা দিয়ে দিচ্ছি। ᱟᱪᱪᱷᱟ, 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 ᱟᱪᱪᱷᱟ᱾ ᱟᱪᱪᱷᱟ, ᱱᱚᱣᱟ ᱫᱚ 150 ᱠᱚ ᱫᱟᱢ ᱟᱠᱟᱫᱼᱟ, 100 ᱛᱮᱠᱚ ᱮᱢᱚᱜᱼᱟ, ᱦᱮᱸ ᱪᱮ? ᱟᱨ ᱛᱟᱵᱚᱱ ᱦᱟᱸᱜ ᱱᱟᱛᱮ ᱨᱮ ᱱᱟᱜ ᱟᱨᱦᱚᱸ ᱢᱚᱴᱟ ᱢᱚᱴᱟ ᱠᱚᱢᱵᱚᱞ ᱤᱧ ᱧᱮᱞ ᱧᱟᱢ ᱠᱮᱜᱼᱟ, ᱚᱸᱰᱮ ᱠᱟᱹᱴᱤᱡ ᱤᱧ ᱠᱩᱞᱤ ᱧᱚᱜ ᱞᱮ, ᱚᱸᱰᱮ ᱯᱟᱨᱤ ᱵᱚᱱ ᱠᱩᱞᱤ ᱧᱚᱜ ᱠᱚᱣᱟ ᱪᱮᱫ ᱞᱮᱠᱟ ᱠᱚ ᱫᱟᱢ ᱟᱠᱟᱫᱼᱟ ᱱᱚᱰᱮ᱾ কেমন আছে দাম বলো? এগুলো দাম আছে 850 দাদা। এইটা? 550। এগুলো 850? 850। এই देखिए, ये 750। ये 750? 750। अच्छा। इधर वाला 550, 650। ये वाला 550? हाँ। और इधर वाला है 1800। उधर है? 1700। ये देखो, इधर लगा हुआ है। कहाँ से लाए हैं भैया? हैं? कहाँ से आए हैं? लुधियाना। हाँ? लुधियाना। लुधियाना? हाँ, पानीपत। Very good. हाँ। हमारा इलाका कैसा लग रहा है? अच्छा है। अच्छा है? हाँ, अच्छा है। कैसा सेलिंग कैसा चल रहा है? चल रहा है, आज सर मार्केट डाउन है। ठीक। कल परसों से होगा। हाँ, ठीक, ठीक हो जाएगा भैया। आज 15 साल हो गया इधर बैठता है। अच्छा, अच्छा, अच्छा। एक साल नहीं बैठता। ठीक, ठीक, ठीक। हाँ। ठीक, ठीक है भैया। हाँ, ठीक है, ओके। हम दिखा रहे हैं अपने फैन को। ᱟᱨ ᱱᱚᱜᱼᱚ ᱱᱚᱝᱠᱟ ᱛᱟᱵᱚᱱ ᱦᱟᱸᱜ ᱠᱚᱢᱵᱚᱞ ᱫᱚᱧ ᱧᱮᱞ ᱦᱚᱪᱚ ᱠᱮᱫ ᱯᱮ ᱛᱟᱵᱚᱱᱟ, ᱦᱮᱸ ᱪᱮ? ᱟᱨᱚ ᱱᱟᱜ ᱢᱟᱲᱟᱝ ᱥᱮᱫ ᱤᱧ ᱪᱟᱞᱟᱜ ᱠᱟᱱᱟ, ᱪᱮᱫ ᱠᱚ ᱱᱟᱜ ᱧᱮᱞ ᱦᱚᱪᱚᱭᱮᱫ ᱯᱮ ᱛᱟᱵᱚᱱᱟ᱾ ᱟᱨ ᱱᱚᱛᱮ ᱛᱟᱵᱚᱱ ᱫᱚ ᱱᱟᱜ ᱵᱟᱡᱟᱨ ᱵᱚᱞᱚ ᱟᱠᱟᱱᱟ, ᱟᱫᱚ ᱱᱚᱛᱮ ᱠᱷᱚᱱᱟᱜ ᱦᱚᱸᱠᱚ ᱦᱮᱡ ᱫᱟᱲᱮᱭᱟᱜ ᱜᱮᱭᱟ ᱦᱚᱲ᱾ ᱟᱫᱚ ᱱᱤᱛᱚᱜ ᱫᱚ ᱱᱟᱜ ᱢᱮᱱ ᱢᱟᱨᱠᱮᱴ ᱫᱚ ᱱᱟᱜ ᱱᱚᱰᱮ ᱢᱮᱱᱟᱜᱼᱟ᱾ ᱢᱮᱱ ᱢᱟᱨᱠᱮᱴ ᱵᱚᱞᱚ ᱞᱟᱹᱜᱤᱫ ᱫᱚ ᱵᱟᱨᱭᱟ ᱦᱚᱨ ᱢᱮᱱᱟᱜᱼᱟ, ᱱᱚᱰᱮ ᱢᱤᱫᱴᱟᱝ ᱟᱨ ᱦᱟᱱᱮ ᱢᱤᱫᱴᱟᱝ ᱢᱟᱭᱤᱠ ᱪᱚᱸᱜᱟ ᱞᱮᱠᱟ ᱢᱮᱱᱟᱜ ᱫᱚ, ᱚᱸᱰᱮ ᱱᱟᱜ ᱢᱤᱫᱴᱟᱝ ᱦᱚᱨ ᱵᱚᱞᱚ ᱟᱠᱟᱱᱟ᱾ ᱛᱚ ᱱᱚᱝᱠᱟ ᱛᱮᱵᱚᱱ ᱵᱚᱞᱚ ᱪᱟᱞᱟᱜᱼᱟ ᱱᱤᱛᱚᱜ ᱫᱚ᱾ ᱱᱚᱰᱮ ᱱᱟᱦᱟᱜ ᱵᱚᱱ ᱧᱮᱞ ᱧᱚᱜᱮᱜᱼᱟ, ᱟᱨᱦᱚᱸ ᱢᱤᱫᱴᱟᱝ ᱠᱚᱢᱵᱚᱞ ᱵᱷᱮᱜᱟᱨ ᱥᱟᱭᱤᱡᱟᱜ ᱠᱟᱱᱟ᱾ ᱠᱮᱥᱟ ᱨᱮᱴ ᱦᱮ ᱵᱷᱟᱭᱟ? 1850᱾ ᱡᱤ? 1850᱾ ᱱᱚᱣᱟ ᱫᱚ ᱫᱟᱹᱨᱭᱟᱹ ᱜᱮᱭᱟ ᱵᱷᱟᱹᱭ, ᱟᱹᱰᱤ ᱢᱚᱴᱟᱦᱟ, 1850᱾ ᱱᱚᱣᱟ ᱠᱚ ᱡᱷᱚᱛᱚ 1850 ᱱᱚᱰᱮᱱᱟᱜ ᱱᱟᱦᱟᱜ᱾ ᱱᱚᱣᱟ ᱫᱚ ᱫᱟᱹᱨᱭᱟᱹ ᱜᱮᱭᱟ ᱱᱚᱣᱟ ᱠᱚᱫᱚ᱾ ᱱᱚᱣᱟ ᱨᱮᱱᱟᱜ ᱩᱨᱜᱩᱢ ᱦᱚᱸ ᱵᱷᱮᱜᱟᱨ ᱜᱮᱭᱟ᱾ ᱟᱨ ᱱᱚᱰᱮ ᱱᱟᱦᱟᱜ ᱡᱟᱢᱟᱭ ᱫᱚᱦᱚ ᱟᱠᱟᱫ ᱱᱩᱭ᱾ কত করে ভাই? দুটো 100 টাকা দাদা। এটা দুটো 100 টাকা? এটা জোড়া বলো 250 টাকা। ᱟᱪᱪᱷᱟ, ᱮᱴᱟ ᱫᱩᱴᱳ, ᱢᱟᱱᱮ ᱵᱟᱨᱭᱟ ᱨᱮ 100 ᱴᱟᱠᱟ ᱱᱚᱣᱟ ᱫᱚ ᱱᱟᱦᱟᱜ, ᱟᱨ ᱱᱚᱣᱟ ᱫᱚ ᱡᱳᱲᱟ ᱨᱮ 250 ᱴᱟᱠᱟ᱾ ᱡᱳᱲᱟ 250᱾ ᱱᱚᱣᱟ ᱫᱚ ᱮᱠᱫᱚᱢ ᱨᱳᱰ ᱫᱷᱟᱨᱮ ᱨᱮᱜᱮ ᱢᱮᱱᱟᱜᱼᱟ, ᱱᱚᱰᱮ ᱯᱮ ᱦᱟᱛᱟᱣ ᱫᱟᱲᱮᱭᱟᱜᱼᱟ ᱟᱨᱟᱢ ᱥᱮ᱾ ᱱᱚᱰᱮ ᱫᱚ ᱱᱟᱦᱟᱜ ᱴᱩᱯᱨᱤ ᱠᱚᱠᱚ ᱫᱚᱠᱟᱱ ᱟᱠᱟᱫᱼᱟ, ᱛᱤᱱᱟᱹᱜ ᱠᱟᱛᱮ ᱱᱟᱦᱟᱜ ᱵᱟᱹᱧ ᱠᱩᱞᱤᱭᱮᱫ ᱠᱚᱣᱟ ᱱᱟᱦᱟᱜ, ᱚᱱᱟ ᱫᱚ ᱦᱮᱡ ᱠᱟᱛᱮ ᱠᱩᱞᱤ ᱠᱚ ᱛᱟᱵᱚᱱ ᱯᱮ᱾ ᱟᱨ ᱱᱚᱣᱟ ᱠᱚᱨᱮ ᱫᱚ ᱱᱟᱦᱟᱜ ᱱᱚᱜᱼᱚᱭ ᱛᱟᱨᱟᱱ ᱚᱞ ᱟᱠᱟᱫ ᱠᱚ ᱦᱚᱨᱮᱠ ᱢᱟᱞ 10 ᱨᱩᱯᱤᱭᱟ᱾ ᱟᱫᱚ ᱱᱚᱛᱮ ᱨᱮᱫᱚ ᱢᱟᱭᱤᱠ ᱜᱮᱠᱚ ᱪᱟᱹᱞᱩ ᱟᱠᱟᱫ ᱟᱠᱚᱣᱟᱜ ᱜᱮ, ᱦᱮᱸ ᱪᱮ᱾ ᱟᱫᱚ ᱤᱧᱟᱹᱜ ᱨᱚᱲ ᱫᱚ ᱱᱟᱦᱟᱜ ᱵᱟᱯᱮ ᱟᱸᱡᱚᱢ ᱧᱟᱢᱟ᱾ ᱱᱚᱛᱮ ᱨᱮ ᱛᱟᱵᱚᱱ ᱠᱩᱲᱤ ᱦᱚᱯᱚᱱᱟᱜ ᱟᱨ ᱛᱟᱵᱚᱱ ᱱᱚᱰᱮ ᱥᱮᱨᱮᱧ ᱠᱚ ᱪᱟᱹᱞᱩ ᱞᱮᱠᱷᱟᱱ ᱜᱮᱛᱚ ᱵᱤᱯᱚᱫ ᱢᱟ᱾ ᱟᱨ ᱱᱚᱛᱮ ᱨᱮ ᱛᱟᱵᱚᱱ ᱚᱱᱟ ᱪᱮᱫ ᱠᱚ ᱢᱮᱛᱟᱜᱼᱟ, ᱵᱷᱤᱱᱴᱤ ᱵᱮᱜᱽ ᱠᱚ, ᱜᱚᱜ ᱵᱮᱜᱽ ᱠᱚ, ᱟᱹᱰᱤ ᱠᱤᱪᱷᱩ᱾ ᱵᱚᱞᱚ ᱜᱚᱫᱚᱜ ᱴᱷᱮᱱ ᱠᱟᱱᱟ ᱱᱟᱦᱟᱜ ᱱᱚᱣᱟ ᱫᱚ᱾ ᱟᱨᱦᱚᱸ ᱥᱴᱚᱞ ᱠᱚᱠᱚ ᱵᱮᱱᱟᱣᱮᱫ ᱜᱮᱭᱟ, ᱵᱩᱡᱷᱟᱹᱣ᱾ ᱥᱴᱚᱞ ᱫᱚ ᱵᱮᱱᱟᱣ ᱪᱟᱹᱞᱩ ᱟᱠᱟᱱ ᱜᱮᱭᱟ᱾ ᱟᱨ ᱱᱚᱛᱮ ᱨᱮ ᱥᱟᱹᱲᱤ ᱫᱚᱠᱟᱱ ᱱᱚᱛᱮ ᱱᱟᱦᱟᱜ ᱚᱱᱠᱟ ᱛᱟᱵᱚᱱ᱾ ᱱᱚᱰᱮ ᱱᱟᱜ ᱠᱚ ᱡᱟᱞᱟ ᱧᱚᱜ ᱟᱠᱟᱱᱟ, ᱢᱟᱱᱮ ᱱᱟᱦᱟᱜ ᱱᱚᱰᱮ ᱢᱤᱫᱴᱟᱝ ᱫᱚᱠᱟᱱ ᱵᱟᱹᱭᱥᱟᱹᱣ ᱠᱟᱱᱟ, ᱱᱚᱰᱮ ᱱᱟᱦᱟᱜ ᱫᱚᱠᱟᱱ ᱠᱚ ᱵᱟᱹᱭᱥᱟᱹᱜᱼᱟ᱾ ᱟᱨ ᱱᱚᱰᱮ ᱱᱟᱦᱟᱜ ᱱᱩᱭ ᱯᱷᱩᱪᱠᱟᱹ ᱵᱟᱞᱟ ᱦᱮᱡ ᱠᱟᱛᱮ ᱱᱟᱦᱟᱜ ᱱᱚᱰᱮ ᱡᱷᱟᱢᱮᱞᱟ ᱟᱠᱟᱫᱼᱟᱭ᱾ ᱟᱨ ᱪᱮᱫ ᱱᱟᱦᱟᱜ ᱠᱚ ᱯᱷᱟᱭᱥᱟᱞᱟᱭᱮᱫᱼᱟ᱾ ᱟᱫᱚ ᱠᱤᱪᱷᱩ ᱫᱚᱠᱟᱱ ᱫᱚ ᱱᱟᱦᱟᱜ ᱠᱚ ᱵᱟᱹᱭᱥᱟᱹᱣᱮᱫ ᱜᱮᱭᱟ, ᱦᱮᱸ ᱪᱮ? ᱟᱫᱚ ᱮᱱᱛᱮ ᱨᱮᱦᱚᱸ ᱱᱟᱦᱟᱜ ᱤᱧ ᱫᱮᱠᱷᱟᱣ ᱤᱫᱤᱭᱟᱯᱮ ᱠᱟᱱ ᱛᱟᱵᱚᱣᱟ, ᱟᱯᱮ ᱧᱮᱞ ᱛᱮ ᱫᱟᱲᱮᱭᱟᱜ ᱯᱮ, ᱦᱮᱸ ᱪᱮ? ᱱᱚᱜᱼᱚ ᱱᱚᱰᱮ ᱱᱟᱦᱟᱜ ᱫᱩᱴᱳ ᱠᱚᱨᱮ 300 ᱮᱫᱼᱟᱭ ᱱᱚᱰᱮ᱾ ᱡᱳᱲᱟ 300 ᱱᱚᱰᱮ ᱮᱠᱫᱚᱢ᱾ ᱱᱚᱛᱮ ᱨᱮ ᱛᱟᱵᱚᱱ ᱦᱟᱸᱜ ᱱᱚᱜᱼᱚᱭ ᱯᱮᱱᱴ ᱠᱚ, ᱠᱩᱲᱤ ᱜᱤᱫᱽᱨᱟᱹ ᱦᱟᱜ, ᱠᱚᱲᱟ ᱜᱤᱫᱽᱨᱟᱹ ᱦᱟᱜ᱾ ᱟᱨ ᱱᱚᱛᱮ ᱨᱮ ᱛᱟᱵᱚᱱ ᱵᱚᱞ ᱠᱷᱮᱞ ᱯᱮᱱᱴ ᱠᱚ, ᱤᱭᱟᱹ ᱠᱚ᱾ ᱪᱮᱫ ᱠᱚ ᱱᱟᱦᱟᱜ ᱤᱧ ᱨᱚᱲ ᱥᱮᱴᱮᱨᱟ, ᱵᱟᱹᱧ ᱨᱚᱲ᱾ ᱡᱚᱛᱚ 150 ᱯᱩᱨᱟᱹ᱾ ᱡᱚᱛᱚ ᱦᱳᱭ ᱟᱨ ᱦᱳᱭ᱾ ᱡᱳᱲᱟ 250 ᱱᱚᱰᱮ᱾ ᱱᱚᱜᱼᱚ ᱱᱚᱝᱠᱟ ᱛᱟᱵᱚᱱ ᱟᱨᱚ, ᱦᱮᱸ? ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱛᱟᱯᱚᱨᱮ ᱪᱮᱫ ᱞᱮᱠᱟ? ᱱᱚᱜᱼᱚ ᱱᱚᱝᱠᱟ ᱟᱹᱰᱤ ᱫᱤᱱ ᱯᱚᱨ ᱞᱟᱝ ᱧᱟᱯᱟᱢ ᱠᱟᱱᱟ᱾ ᱟᱨ ᱛᱟᱵᱚᱱ ᱦᱟᱱᱟ ᱫᱷᱟᱨᱮ ᱱᱟᱜ ᱤᱧ ᱪᱟᱞᱟᱜᱼᱟ᱾ ᱟᱫᱚ ᱱᱚᱜᱼᱚ ᱱᱚᱝᱠᱟᱱᱟᱜ ᱠᱚ ᱵᱮᱱᱟᱣᱮᱫ ᱜᱮᱭᱟ ᱱᱚᱣᱟ ᱫᱚ, ᱦᱮᱸ ᱪᱮ? ᱱᱚᱜᱼᱚᱭ ᱱᱟᱜ ᱦᱚᱞᱟ ᱱᱟᱜ ᱳᱯᱮᱱᱤᱝ ᱠᱟᱱᱟ, ᱢᱟᱱᱮ ᱦᱚᱞᱟ 8 ᱛᱟᱹᱨᱤᱠᱷ ᱱᱟᱜ ᱮᱦᱚᱵ ᱟᱠᱟᱱᱟ, ᱟᱫᱚ ᱛᱮᱦᱮᱧ ᱢᱟ ᱱᱟᱜ 9 ᱛᱟᱹᱨᱤᱠᱷ ᱠᱟᱱᱟ᱾ ᱟᱫᱚ 9 ᱛᱟᱹᱨᱤᱠᱷ ᱨᱮᱭᱟᱜ ᱵᱷᱤᱰᱤᱭᱳ ᱠᱟᱱᱟ ᱱᱟᱜ ᱱᱚᱣᱟ ᱡᱟᱦᱟᱸᱧ ᱫᱮᱠᱷᱟᱣ ᱟᱯᱮ ᱠᱟᱱ ᱛᱟᱵᱚᱱᱟ᱾ ᱚᱱᱠᱟ ᱛᱟᱵᱚᱱ ᱱᱟᱜ ᱯᱩᱨᱟᱹ ᱠᱚ ᱦᱚᱦᱚᱭᱮᱫᱼᱟ ᱠᱚ᱾ ᱪᱮᱫ ᱞᱮᱠᱟ ᱠᱚ ᱫᱟᱢ ᱟᱠᱟᱱᱟ, ᱯᱩᱨᱟᱹ ᱠᱚ ᱦᱚᱦᱚᱭᱮᱫᱼᱟ, ᱜᱳᱞᱢᱟᱞ ᱪᱟᱵᱟ ᱟᱠᱟᱫ ᱠᱚ᱾ ᱱᱚᱜᱼᱚᱭ ᱛᱟᱵᱚᱱ ᱧᱮᱞ ᱯᱮ ᱱᱟᱜ, ᱫᱚᱠᱟᱱ ᱠᱚᱨᱮ ᱫᱚ ᱱᱟᱜ ᱟᱹᱣᱨᱤ ᱠᱚ ᱟᱠᱟ ᱦᱩᱭᱟ, ᱢᱟᱱᱮ ᱦᱚᱲ ᱫᱚ ᱯᱩᱨᱟᱹ ᱠᱚ ᱵᱷᱤᱲ ᱤᱫᱤ ᱜᱚᱫᱚᱜ ᱠᱟᱱᱟ᱾ ᱠᱷᱟᱹᱞᱤ ᱵᱚᱦᱚᱜ ᱜᱮ ᱧᱮᱞ ᱤᱫᱤ ᱜᱚᱫᱚᱜ ᱠᱟᱱ ᱛᱟᱠᱚᱣᱟ᱾ ᱟᱨ ᱫᱚᱠᱟᱱ ᱠᱚᱨᱮ ᱥᱟᱢᱟᱱ ᱫᱚ ᱱᱟᱜ ᱟᱹᱣᱨᱤ ᱠᱚ ᱟᱠᱟ ᱦᱩᱭᱟ᱾ ᱱᱚᱛᱮ ᱨᱮ ᱠᱳᱢᱯᱟᱱᱤ ᱥᱮᱞ ᱱᱟᱜ ᱪᱮᱫ ᱱᱟᱜ ᱮ ᱦᱚᱦᱚᱭᱮᱫᱼᱟ᱾ कोई नहीं देगा, कोई नहीं देगा, इससे कम में 250 रुपये में दे रहे हैं। 250 ᱴᱟᱠᱟ ᱱᱟᱜ ᱱᱚᱜᱼᱚᱭ᱾ होलसेल, टाटा वाला, टाटा वाला, कंपनी वाला, 250, 250। ᱚᱱᱠᱟ ᱛᱟᱵᱚᱱ᱾ ᱟᱨ ᱡᱚᱛᱚ ᱦᱚᱲ ᱫᱚ ᱱᱟᱜ ᱵᱟᱹᱧ ᱠᱩᱞᱤ ᱫᱟᱲᱮᱭᱟᱠᱚᱣᱟ, ᱦᱮᱸ ᱪᱮ? ᱟᱫᱚ ᱡᱟᱦᱟᱸᱭ ᱜᱮᱠᱚ ᱦᱚᱦᱚᱭᱮᱫᱼᱟ, ᱩᱱᱠᱩ ᱜᱮ ᱱᱟᱜ ᱟᱸᱡᱚᱢ ᱠᱚ ᱛᱟᱵᱚᱱ ᱯᱮ ᱪᱮᱫ ᱞᱮᱠᱟ ᱱᱟᱜ ᱠᱚ ᱦᱚᱦᱚᱭᱮᱫᱼᱟ, ᱦᱮᱸ ᱪᱮ? ᱯᱩᱨᱟᱹ ᱜᱚᱴᱟᱴᱟ ᱱᱟᱜ ᱤᱧ ᱪᱮᱥᱴᱟᱭᱟ ᱱᱟᱜ, ᱜᱚᱴᱟ ᱱᱟᱜ ᱤᱧ ᱧᱮᱞ ᱦᱚᱪᱚ ᱯᱮ ᱛᱟᱵᱚᱱᱟ, ᱦᱮᱸ ᱪᱮ? ᱱᱚᱰᱮ ᱫᱚ ᱱᱟᱜ ᱥᱳᱭᱮᱴᱟᱨ ᱞᱮᱠᱟᱱᱟᱜ ᱠᱚ ᱫᱚᱦᱚ ᱠᱟᱜᱼᱟ᱾ हमको मालूम है। कैसा रेट है भैया? 350। 350 ᱱᱚᱣᱟ ᱫᱚ ᱱᱟᱜ ᱛᱟᱵᱚᱱ᱾ 350, 350। ᱟᱨ ᱱᱚᱰᱮ ᱛᱟᱵᱚᱱ ᱱᱟᱜ ᱜᱤᱫᱽᱨᱟᱹ ᱠᱚᱣᱟᱜ ᱡᱟᱠᱮᱴ ᱠᱚ ᱢᱮᱱᱟᱜᱼᱟ, ᱜᱤᱫᱽᱨᱟᱹ ᱠᱚᱣᱟᱜ ᱥᱳᱭᱮᱴᱟᱨ᱾ बच्चे लोगों का स्वेटर कितना है? ये 100 रुपीज़। 100 ᱨᱩᱯᱤᱡᱽ ᱱᱚᱣᱟ ᱠᱚᱫᱚ ᱠᱟᱹᱴᱤᱡ ᱠᱟᱹᱴᱤᱡ ᱜᱤᱫᱽᱨᱟᱹ ᱦᱟᱸᱜ᱾ ये वाला? ᱱᱟᱥᱮᱱᱟᱜ ᱥᱮᱬᱟ ᱜᱤᱫᱽᱨᱟᱹ ᱦᱟᱸᱜ᱾ 100 रुपये लीजिए, ये 350 रुपये में। ᱱᱚᱣᱟ ᱥᱳᱭᱮᱴᱟᱨ 300 ᱨᱩᱯᱤᱭᱟ᱾ ᱟᱨ ᱱᱚᱜᱼᱚ ᱱᱚᱝᱠᱟ ᱛᱟᱵᱚᱱ ᱱᱟᱜ ᱤᱭᱟᱹ ᱵᱟᱞᱟ ᱡᱟᱠᱮᱴ᱾ यूट्यूब, 350 रुपये का। 350 ᱱᱚᱣᱟ᱾ ये सब लीजिए, ये सब लीजिए, 350 रुपये। ᱴᱷᱤᱠ᱾ 350 रुपये। ᱴᱷᱤᱠ᱾ ये लीजिए। हाँ। ये 350 रुपये में बड़ा स्वेटर, शोरूम वाला 350 रुपये में, 350। ᱴᱷᱤᱠ᱾ 600 ज़्यादा क्वांटिटी में चाहिए, वो भी मिल जाएगा। ᱡᱤ, ᱡᱤ᱾ ᱟᱨ ᱱᱚᱰᱮ ᱛᱟᱵᱚᱱ ᱱᱟᱜ ᱡᱟᱠᱮᱴ ᱢᱮᱱᱟᱜᱼᱟ ᱱᱚᱰᱮ᱾ ᱱᱚᱣᱟ ᱫᱚ ᱠᱟᱹᱴᱤᱡ 600 का है भैया। 600, 600 ᱨᱩᱯᱤᱭᱟ ᱡᱟᱠᱮᱴ ᱚᱱᱠᱟ ᱛᱟᱵᱚᱱ ᱢᱮᱱᱟᱜᱼᱟ᱾ ᱱᱚᱣᱟ ᱫᱚ ᱮᱠᱫᱚᱢ ᱱᱚᱛᱮ ᱱᱟᱜ ᱵᱚᱞᱚ ᱜᱚᱫᱚᱜ ᱴᱷᱮᱱ ᱮᱠᱫᱚᱢ ᱱᱚᱣᱟ, ᱚᱱᱟ ᱯᱟᱨᱠ ᱫᱷᱟᱨᱮ ᱨᱮ ᱢᱮᱱᱟᱜᱼᱟ ᱱᱚᱣᱟ ᱫᱚ ᱱᱟᱜ ᱫᱚᱠᱟᱱ, ᱡᱟᱠᱮᱴ ᱫᱚᱠᱟᱱ ᱱᱚᱣᱟ ᱫᱚ᱾ सभी 600? सब 600 का भैया। सब 600, ᱢᱟᱱᱮ ᱡᱷᱚᱛᱚ 600 ᱴᱟᱠᱟ᱾ ᱟᱨ ᱤᱭᱟᱹ ᱞᱮᱰᱤᱡ ᱞᱳᱜᱚ ᱠᱟ ᱥᱳᱭᱮᱴᱟᱨ? वो 300 का है भैया। 300? जी। ᱱᱚᱣᱟ ᱠᱚ 300 ᱴᱟᱠᱟ᱾ ᱟᱨ ᱱᱚᱣᱟ ᱠᱚᱦᱚᱸ 300 ᱴᱟᱠᱟ᱾ ये कितने का है भैया? वो 250 का। ᱤᱭᱟᱹ 250, ᱱᱚᱣᱟ 250᱾ ᱤᱭᱟᱹ ᱴᱨᱟᱠ ᱥᱩᱴ? 150 का। 150 ᱨᱩᱯᱤᱭᱟ, 150 ᱨᱩᱯᱤᱭᱟ ᱢᱮ᱾ ᱴᱷᱤᱠ ᱜᱮᱭᱟ ᱵᱷᱟᱹᱭ, ᱚᱠᱟ ᱞᱮᱠᱟ ᱯᱮ ᱠᱩᱥᱤᱭᱟᱜ ᱛᱟᱵᱚᱱ ᱚᱱᱠᱟ ᱦᱤᱡᱩᱜ ᱯᱮ, ᱧᱮᱞ ᱛᱟᱵᱚᱱ ᱯᱮ᱾ ᱱᱚᱣᱟ ᱫᱷᱟᱨᱮ ᱵᱚᱱ ᱧᱮᱞᱟ᱾ ये जैकेट कैसा है भैया? ये वाला? ᱡᱟᱠᱮᱴ? 550। 550᱾ ᱱᱚᱰᱮ 550, ᱱᱚᱣᱟ ᱯᱷᱨᱚᱱᱴ ᱨᱮᱱᱟᱜ ᱱᱚᱛᱮ ᱠᱷᱚᱱᱟᱜ ᱱᱚᱣᱟ ᱫᱷᱟᱨᱮ᱾ ᱟᱨ ᱴᱷᱤᱠ ᱜᱮᱭᱟ, ᱛᱟᱵᱚᱱ ᱢᱟᱲᱟᱝ ᱥᱮᱫ ᱵᱚᱱ ᱪᱟᱞᱟᱣ ᱤᱫᱤᱜ ᱠᱟᱱᱟ᱾ ᱢᱟᱱᱮ 10, 11 ᱛᱮᱫᱚ ᱱᱟᱦᱟᱜ ᱯᱩᱨᱟᱹ ᱠᱚᱢᱯᱞᱤᱴ ᱩᱛᱟᱹᱨᱚᱜᱼᱟ ᱱᱟᱦᱟᱜ᱾ ᱚᱱᱟ ᱠᱚᱨᱮ ᱱᱟᱦᱟᱜ ᱟᱠᱟ ᱪᱟᱹᱞᱩ ᱟᱠᱟᱱ ᱜᱮᱭᱟ, ᱱᱚᱣᱟ ᱠᱚ ᱯᱷᱟᱸᱠᱟ ᱯᱷᱟᱸᱠᱟ ᱫᱷᱟᱨᱟ ᱜᱮᱭᱟ᱾ ᱱᱚᱰᱮ 100 ᱴᱟᱠᱟ ᱠᱩᱲᱤ ᱦᱚᱯᱚᱱᱟᱜ ᱠᱩᱨᱛᱤ ᱡᱟᱢᱟ ᱠᱩᱲᱤ ᱜᱤᱫᱽᱨᱟᱹ ᱦᱟᱜ 100 ᱴᱟᱠᱟ ᱠᱟᱛᱮ᱾ ᱟᱨ ᱱᱚᱰᱮ ᱱᱟᱦᱟᱜ ᱡᱟᱠᱮᱴ ᱫᱚ ᱱᱟᱦᱟᱜ, ᱡᱟᱠᱮᱴ ᱠᱮᱥᱟ ᱦᱮ ᱵᱷᱟᱭᱭᱟ? ᱦᱮᱸ? 450, 550᱾ ᱱᱚᱣᱟ ᱯᱟᱨᱠ ᱫᱷᱟᱨᱮ ᱨᱮᱜᱮ ᱱᱟᱦᱟᱜ, ᱱᱚᱣᱟ ᱵᱟᱣᱩᱱᱰᱟᱨ ᱫᱷᱟᱨᱮ ᱨᱮᱜᱮ ᱢᱮᱱᱟᱜᱼᱟ, ᱯᱟᱨᱠ ᱫᱷᱟᱨᱮ ᱨᱮᱜᱮ ᱢᱮᱱᱟᱜᱼᱟ ᱱᱚᱣᱟ ᱦᱚᱸ᱾ ᱟᱨ ᱱᱚᱛᱮ ᱨᱮ ᱛᱟᱵᱚᱱ ᱰᱨᱮᱥ ᱠᱚ ᱱᱚᱜᱼᱚ ᱱᱚᱝᱠᱟ ᱛᱟᱵᱚᱱ ᱢᱮᱱᱟᱜᱼᱟ᱾ ᱟᱨ ᱱᱚᱰᱮ ᱫᱚ ᱱᱟᱦᱟᱜ ᱜᱤᱫᱽᱨᱟᱹ ᱠᱚᱣᱟᱜ ᱪᱮᱭᱟᱨ ᱢᱮᱱᱟᱜᱼᱟ᱾ ᱭᱮ ᱠᱩᱨᱥᱤ ᱠᱤᱛᱱᱟ ᱠᱟᱨᱠᱮ ᱵᱷᱟᱭᱭᱟ? 100 ᱴᱟᱠᱟ ᱠᱟᱛᱮ, 100 ᱨᱩᱯᱤᱭᱟ ᱢᱮ ᱠᱩᱨᱥᱤ ᱢᱤᱞ ᱡᱟᱭᱮᱜᱟ ᱵᱟᱪᱪᱮ ᱞᱳᱜᱳ ᱠᱟ᱾ और ये क्या है? ये गेम वाला है। गेम वाला। ये कितना है? 100। 100, सभी 100। ᱟᱨ ᱱᱚᱛᱮ ᱛᱟᱵᱚ ᱫᱚ ᱱᱟᱦᱟᱜ ᱯᱩᱨᱟᱹ ᱢᱮᱱᱟᱜᱼᱟ ᱜᱤᱞᱟᱹᱥ ᱠᱚ, ᱠᱟᱯ ᱠᱚ, ᱵᱟᱹᱞᱴᱤ ᱠᱚ᱾ ᱱᱚᱣᱟ ᱢᱟ ᱱᱟᱦᱟᱜ ᱯᱮ ᱵᱟᱰᱟᱭ ᱜᱮᱭᱟ ᱱᱟᱦᱟᱜ ᱪᱮᱫ ᱞᱮᱠᱟ ᱠᱚ ᱨᱮᱴᱟ᱾ ᱟᱫᱚ ᱱᱚᱣᱟ ᱫᱚ ᱮᱠᱫᱚᱢ ᱱᱚᱣᱟ ᱫᱷᱟᱨᱮ ᱩᱛᱟᱹᱨ ᱨᱮ᱾ ᱥᱚᱡᱷᱮ ᱱᱟᱦᱟᱜ ᱱᱚᱣᱟ ᱞᱩᱜᱽᱲᱤ ᱫᱚᱠᱟᱱ ᱯᱮ ᱯᱟᱨᱚᱢ ᱟᱹᱜᱩ ᱞᱮᱠᱷᱟᱱ ᱱᱚᱛᱮ ᱨᱮ ᱱᱚᱣᱟ ᱠᱚᱯᱮ ᱧᱟᱢᱟ ᱱᱟᱦᱟᱜ, ᱦᱮᱸ ᱥᱮ᱾ ये थाली सब कितना है? थाली की 50, 50 ᱴᱟᱠᱟ ᱛᱮ ᱛᱷᱟᱹᱨᱤ ᱧᱟᱢᱚᱜᱼᱟ᱾ ᱟᱨ ᱤᱭᱟᱹ ᱴᱟᱹᱴᱤᱭᱟ ᱥᱚᱵ, ᱜᱤᱱᱟ ᱥᱚᱵ? ᱦᱮᱸ, ᱦᱮᱸ᱾ ᱪᱟᱨᱴᱟᱠᱩ 100 ᱴᱚᱝᱠᱟ᱾ ᱳᱰᱤᱥᱟ ᱠᱷᱚᱱᱟᱜ, ᱳᱰᱤᱥᱟରୁ ଆସିଛ? ଓଡ଼ିଶାରୁ? ᱱᱚᱛᱮ ᱫᱚ ᱠᱷᱟᱹᱞᱤ ᱟᱹᱠ ᱨᱟᱥᱟ ᱠᱚ ᱯᱮᱥᱟᱭᱟ, ᱵᱚᱲᱟ, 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 ᱵᱚᱲᱟ᱾ ᱱᱚᱰᱮ ᱟᱹᱠ ᱨᱟᱥᱟ ᱠᱚ ᱯᱮᱥᱟᱭᱟ, ᱮᱠ, ᱫᱩᱭ, ᱛᱤᱱ, ᱪᱟᱨ, ᱯᱟᱸᱪ, ᱪᱷᱚ, ᱪᱷᱚᱴᱤ ᱟᱹᱠ ᱨᱟᱥᱟ ᱯᱮᱥᱟᱣ ᱠᱚ ᱟᱹᱜᱩ ᱟᱠᱟᱫ ᱱᱚᱣᱟ ᱫᱷᱟᱨᱮ ᱱᱟᱜ᱾ ᱯᱩᱨᱟᱹ ᱟᱹᱠ ᱨᱟᱥᱟ ᱢᱚᱱ ᱠᱩᱥᱤ ᱯᱮ ᱧᱩ ᱫᱟᱲᱮᱭᱟᱜᱼᱟ ᱮᱠᱫᱚᱢ᱾ ᱟᱨ ᱱᱚᱰᱮ ᱱᱟᱜ ᱛᱤᱱᱟᱹᱜ ᱢᱮᱱᱟᱜᱼᱟ? ᱦᱟᱱᱟ ᱮᱠ, ᱫᱩᱭ, ᱛᱤᱱ, ᱪᱟᱨ, ᱯᱟᱸᱪ, ᱯᱟᱸᱪᱴᱤ ᱜᱩᱞᱤ ᱢᱮᱱᱟᱜᱼᱟ, ᱟᱫᱚ ᱦᱟᱱᱟ ᱫᱷᱟᱨᱮ ᱢᱮᱥᱟ ᱪᱷᱚᱴᱤ ᱜᱩᱞᱤ ᱱᱟᱦᱟᱜ ᱢᱮᱱᱟᱜᱼᱟ᱾ ᱟᱫᱚ ᱦᱤᱡᱩᱜ ᱯᱮ ᱛᱟᱵᱚᱱ᱾ ᱟᱨ ᱱᱚᱰᱮ ᱫᱚ ᱱᱟᱦᱟᱜ ᱪᱮᱫ ᱠᱚ ᱱᱟᱦᱟᱜ ᱡᱚᱢᱟᱜ ᱵᱮᱱᱟᱣ ᱵᱟᱠᱷᱨᱟ ᱢᱮᱥᱤᱱ ᱱᱟᱦᱟᱜ ᱫᱚᱦᱚ ᱟᱠᱟᱫᱼᱟ᱾ ᱚᱱᱟ ᱢᱤᱫᱴᱟᱝ ᱢᱮᱥᱤᱱ ᱛᱮᱜᱮ ᱱᱟᱦᱟᱜ ᱱᱩᱱᱟᱹᱜ ᱰᱤᱡᱟᱭᱤᱱ ᱦᱩᱭᱩᱜᱼᱟ᱾ ᱛᱟᱵᱚᱱ ᱰᱤᱡᱟᱭᱤᱱ ᱱᱚᱜᱼᱚᱭ, ᱱᱚᱣᱟ ᱢᱤᱫ ᱨᱚᱠᱚᱢ, ᱱᱚᱣᱟ ᱨᱚᱠᱚᱢ, ᱱᱚᱜᱼᱚᱭ, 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 ᱱᱚᱜᱼᱚᱭ᱾ ᱦᱮᱸ ᱥᱮ? আর কত রকম ডিজাইন হবে একটা মেশিনে? দেখাও একটু। ᱟᱪᱪᱷᱟ᱾ ᱚᱸᱰᱮ ᱱᱟᱜ ᱦᱚᱞᱚᱝ ᱮᱢ ᱥᱟᱸᱵᱟᱣ ᱠᱮᱜᱼᱟ, ᱚᱱᱠᱟᱢ ᱥᱟᱸᱵᱟᱣ ᱠᱮᱜᱼᱟ, ᱛᱟᱨᱯᱚᱨᱮ ᱦᱟᱱᱟᱛᱮᱢ ᱯᱨᱮᱥᱟᱨ ᱜᱚᱫ ᱠᱟᱫᱟ, ᱦᱟᱱᱮ᱾ ᱟᱪᱪᱷᱟ, ᱟᱪᱪᱷᱟ, ᱟᱪᱪᱷᱟ᱾ কত করে এটা? কত? এটা नहीं है, 100 रुपये का है, फाइबर का है ये। अच्छा, अच्छा, 100 रुपये का? हाँ, प्लास्टिक में नहीं होता ये बड़े बाबू, ये ओरिजिनल फाइबर का बनता है ना। फाइबर का? हाँ, दिखाइए जरा। अगर तुरंत ये कैसा बनता है? कढ़ाई गरम तेल पर गिरा दीजिए बड़े बाबू। अच्छा, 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 अच्छा। तेल में डालिएगा, 5 मिनट में रेडी है सामान। गुड। मैदे का चाउमीन बनाइएगा, चाउमीन भी आ जाएगा। ᱱᱚᱜᱼᱚ ᱱᱚᱝᱠᱟ ᱛᱟᱵᱚᱱ, ᱡᱟᱦᱟᱸᱭ ᱯᱮ ᱦᱟᱛᱟᱣ ᱠᱷᱟᱱ ᱫᱚ ᱱᱚᱰᱮ ᱯᱮ ᱦᱮᱡ ᱫᱟᱲᱮᱭᱟᱜᱼᱟ, ᱦᱟᱛᱟᱣ ᱫᱟᱲᱮᱭᱟᱜᱼᱟ ᱯᱮ᱾ ᱱᱚᱰᱮ ᱫᱚ ᱱᱟᱜ ᱡᱟᱦᱟᱸ ᱠᱚ ᱯᱮᱥᱟᱭᱮᱫ ᱫᱚ ᱚᱱᱟ ᱥᱩᱨ ᱨᱮ ᱱᱟᱜ ᱢᱮᱱᱟᱜᱼᱟ ᱱᱚᱣᱟ ᱫᱚᱠᱟᱱ ᱫᱚ᱾ ব্যাগি মাল। কত? 450 টাকা। আচ্ছা। আরও কালেকশন আছে আমাদের। এই যে আমাদের সিক্স পকেট, 550 টাকা সিক্স পকেট। আচ্ছা, আচ্ছা। এই একটা কোয়ালিটি, অনেক রকম কোয়ালিটি হয়ে যাবে। হ্যাঁ, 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 ঠিক। আরও বাচ্চা মালের কোয়ালিটি আছে। ভালো রেট। 400 আছে, 350 আছে। এসব কোয়ালিটি তো দেখেন। বাচ্চাদের জন্য। বাচ্চাদের জন্য। কত এটা? 400 টাকা। বঢ়িয়া। আরও কালেকশন আছে অনেক। আমাদের 42 44 সাইজও পাবে। ᱛᱟᱜᱽᱲᱟ ᱛᱟᱜᱽᱲᱟ ᱥᱴᱟᱭᱤᱞ ᱥᱴᱟᱭᱤᱞ ᱯᱮᱱᱴ ᱢᱮᱱᱟᱜᱼᱟ ᱵᱷᱟᱹᱭ᱾ সব কালেকশন আছে নতুন। ᱱᱚᱛᱩᱱ ᱱᱚᱛᱩᱱ ᱠᱟᱞᱮᱠᱥᱚᱱ᱾ ᱱᱚᱛᱩᱱ ᱱᱚᱛᱩᱱ ᱠᱟᱞᱮᱠᱥᱚᱱ᱾ ᱵᱷᱟᱞᱚ ᱵᱷᱟᱞᱚ᱾ 42? 42, 44। আচ্ছা, আচ্ছা। হ্যাঁ, হ্যাঁ, ঠিক। এখানে হুডি আছে। বাচ্চা, এটা বড় হুডি আছে, 450 টাকা। আচ্ছা, আচ্ছা। বাচ্চা হুডি আছে তোমার 400। হ্যাঁ, হ্যাঁ। বহুত রকম কালেকশন পেয়ে যাবে এখানে আজ। ঠিক, ঠিক। স্টলের নাম্বার এখানে আছে, দেখো। হ্যাঁ, হ্যাঁ। B67। আইটেম আছে, কোয়ালিটি দেখেন। এটা সিক্স পকেট আছে। এটা 400 টাকা দাম আছে বাচ্চাদের। আরও বাচ্চাদের কালেকশন পেয়ে যাবে, আরও কোয়ালিটি পাবে। এটা বড়দের সিক্স পকেট পাবেন 550 টাকা, আরও এর কোয়ালিটি পেয়ে যাবে। এখানে ব্যাগি, এটা ব্যাগি আছে, আর ওই ব্যাগির অনেক রকম কালেকশন পাবে, ঠিক আছে? ঠিক, ঠিক। এটা 450 টাকা দাম আছে। এইদিকে আছে। এইসব যে হুডি আছে, হুডি, হ্যাঁ। এইগুলো 450 টাকা আছে। বাচ্চাদের আছে 400 টাকা। 44 সাইজ, 45 সাইজ, 44, 42 সব সাইজ পেয়ে যাবে। নানান রকম মাল আছে এখানে, সব নিউ কালেকশন, ঠিক আছে? ঠিক। এই নাম্বারটা, দোকান নাম্বার। নাম্বারটা দেখে, হ্যাঁ, দোকান নাম্বার। বলা হয়েছে B67। B67 আছে দোকান আমাদের দাদা। আচ্ছা। ঠিক আছে? হ্যাঁ, হ্যাঁ। কি বলবে দাদা, বলুন। মানে এই আমাদের বহড়াগুড়াতে এসে কেমন লাগছে বলুন আপনাকে? খুব ভালো লাগছে। প্রথমবার এসেছেন কি আগেও এসেছেন? না, আমি এখানে প্রায় 12-13 বছর আসছি। আচ্ছা, আচ্ছা। আর এখানে প্রত্যেকটা কাস্টমারই আমাকে কম বেশি চেনে। হ্যাঁ, হ্যাঁ, হ্যাঁ। আমার মালের কোয়ালিটি, সকলা মাল দেখেই মাল নেয় মোটামুটি। আচ্ছা। আর কোত্থেকে এসেছেন আপনারা? আমি এসছি মেটিয়াপুরুষ। আচ্ছা, আচ্ছা। কলকাতা মেটিয়াপুরুষ। হ্যাঁ, ঠিক। আজকে কদিন হলো এখানে? আজকে আমরা এসছি 6 তারিখে। আচ্ছা। দোকান লাগিয়েছি 7 তারিখ থেকে। আচ্ছা। আজকে 3 দিন হলো। 3 ᱫᱤᱱ ᱦᱚᱞᱚ᱾ ᱟᱨ ᱱᱩᱠᱩ ᱱᱟᱦᱟᱜ ᱡᱚᱛᱚ ᱱᱟᱜ ᱠᱚ ᱠᱟᱹᱢᱤ ᱠᱟᱱᱟ, ᱱᱩᱠᱩ ᱯᱩᱨᱟᱹ ᱟᱹᱰᱤ ᱡᱳᱨᱥᱳᱨ, ᱟᱹᱰᱤ ᱱᱟᱯᱟᱭ ᱦᱚᱲ ᱠᱟᱱᱟ ᱠᱚ᱾ খুব ভালো লোক এরা, কথাও এদের ভালো, খুব অনেক মিষ্টি লাগলো আমাকে। আর আশা করি এই দোকানে ভালো ভালো জিনিস আছে। নিউ কালেকশন আছে, নিউ কালেকশন। রবি মান্ডি অফিসে। ঠিক আছে ভাই, আসি। হ্যাঁ। नाम तो सुना ही होगा, नाम तो सुना ही होगा, এই নাম। Red rocket jeans. Red rocket jeans. এই নাম্বারে কন্ট্যাক্ট করবেন। এই নাম্বারে কন্ট্যাক্ট করবেন, পাইকারিও দেওয়া হবে, এমনি লুজও দেওয়া হবে, সব রকম ব্যবস্থা আছে এখানে। ᱟᱪᱪᱷᱟ, ᱱᱚᱰᱮ ᱛᱟᱵᱚᱱ ᱱᱟᱜ ᱵᱞᱮᱡᱟᱨ ᱢᱮᱱᱟᱜᱼᱟ, ᱯᱩᱨᱟᱹ ᱱᱚᱣᱟ ᱯᱷᱨᱚᱱᱴ ᱨᱮᱜᱮ ᱱᱟᱜ ᱱᱚᱣᱟ ᱫᱚᱠᱟᱱ ᱱᱚᱢᱵᱚᱨ ᱵᱟᱹᱧ ᱧᱟᱢᱮᱫᱼᱟ᱾ ᱳᱭ ᱵᱞᱮᱡᱟᱨ ᱫᱟᱫᱟ ᱠᱚᱛᱚ ᱠᱚᱨᱮ ᱳᱭᱜᱩᱞᱟ? 200 ᱴᱟᱠᱟ ᱠᱟᱛᱮᱫ ᱱᱚᱣᱟ ᱠᱚ᱾ ᱟᱨ ᱱᱚᱰᱮ ᱱᱟᱜ ᱛᱟᱵᱚᱱ ᱵᱷᱟᱭ, ᱠᱮᱢᱚᱱ ᱨᱮᱴ ᱟᱪᱷᱮ ᱮᱠᱷᱟᱱᱮ? ওই 100, 200, 300, যা। ये देखिए, बच्चा लोग का आएगा पैंट सब, तीन पीस का सेट आएगा 100 रुपया करके, जो आपको मॉल में मिलता है वो सब बढ़िया बढ़िया क्वालिटी का कपड़ा, ये सब आप लोग देख सकते हैं, ये सब पूरा लगा हुआ इधर। स्टॉल का नंबर कितना भैया? स्टॉल का नंबर आएगा B89। B89। Howrah हाट, हावड़ा हाट में आएगा। ठीक, 12 घोड़ा का। यहाँ पे आइएगा, आपका क्वालिटी वाला टी शर्ट मिलेगा, प्योर सूती कपड़ा का आएगा इधर पड़ी, आपको जोड़ा 150 में मिलता है, 75 रुपया पीस पड़ेगा ये वाला। हाँ, एस साइज से लेके एक्सएल साइज तक मिल जाएगा, जो हेल्दी से हेल्दी आदमी भी पहन सकता है इसको। जी, जी। अब यहाँ पे आ जाइए, यहाँ पे आइएगा, आपको एस साइज से लेके, इसका ऋतिक रोशन ऐड किया पहले, अब इसका ऐड देख लीजिए, ठीक है ना? पहले यहाँ ऐड दिखाइए। ठीक, ठीक। ऋतिक रोशन का ऐड है इसका। ये आपको मिल जाएगा एक पीस 50 रुपए में। 50 रुपए में। एक पीस 50 रुपए में मिलेगा ये आपको। बोलिए, इससे सस्ता आप कहाँ मिलेगा आपको? Thank you भैया। इससे सस्ता आप कोई हाट में आपको नहीं मिलेगा, खोजिएगा भी तो डिबरी लेके खोजना होगा, कहीं नहीं मिलेगा। अभी कल और आइएगा, कल और इंशाल्लाह अच्छा अच्छा माल आएगा, सब हेवी हेवी माल है कल। कल वैरायटी आपको एक पर एक और अच्छा अच्छा रापचिक रापचिक वैरायटी मिलेगा कल। कितना दिन तक रहिएगा आप भैया? अभी हम लोग है यहाँ पे 18 तारीख तक है। 18 तारीख। हाँ, 18 तारीख तक अभी कंटिन्यू हाट लगेगा। ठीक। भैया का चैनल को सब्सक्राइब कर दे, बोल दे। भैया का चैनल को सब्सक्राइब कर दिएगा, बहुत मेहनत करते हैं, वीडियो बनाते हैं, इनका फैन फॉलोइंग बढ़ाइए थोड़ा, इनका चैनल को सब्सक्राइब करिए, बहुत मेहनत करते हैं बेचारे। ᱟᱨ ᱱᱚᱰᱮ ᱫᱚ ᱱᱟᱜ ᱯᱷᱟᱸᱠᱟ ᱜᱮᱭᱟ, ᱱᱚᱣᱟ ᱜᱟᱯᱟ ᱢᱮᱭᱟᱝ ᱛᱮᱫᱚ ᱱᱟᱜ ᱯᱩᱨᱟᱹ ᱵᱟᱹᱭᱥᱟᱹᱣ ᱪᱟᱵᱟᱜᱼᱟ᱾ ᱟᱨ ᱱᱚᱰᱮ ᱫᱚ ᱱᱟᱜ ᱞᱩᱛᱩᱨ ᱨᱮᱱᱟᱜ ᱯᱟᱜᱽᱨᱟ ᱠᱚᱠᱚ ᱦᱟᱴ ᱟᱠᱟᱫ ᱱᱚᱰᱮ ᱫᱚ ᱱᱟᱜ᱾ ᱟᱨ ᱱᱚᱰᱮ ᱛᱟᱵᱚ ᱫᱚ ᱱᱟᱜ ᱢᱳᱵᱟᱭᱤᱞ ᱠᱚᱵᱷᱟᱨ ᱠᱚ ᱢᱮᱱᱟᱜᱼᱟ ᱮᱠᱫᱚᱢ᱾ ᱱᱚᱣᱟ ᱫᱚ 4 ᱱᱚᱢᱵᱚᱨ ᱜᱩᱞᱤ ᱠᱟᱱᱟ, ᱦᱮᱸ ᱪᱮ? চপ্পল কেমন রেট আছে এগুলা? এই, চপ্পলের দাম কি আছে? চপ্পলের দাম কেমন আছে? 100 টাকা? 100 টাকা, जो पसंद है सब लिए 100 টাকা রে। 100 টাকা। তোর বাবার নাম কি আছে? আমার নাম আছে, আপনার বাবা আছে। মনোজ কুমার সাউ। তোর বাবা কটা? এই। আমাকে চারটা হবে বাবা। আরে, 100 টাকা, 100 টাকা। দোকান নম্বর C99। কেমন রেট আছে দাদা? ভালো রেট? ᱴᱷᱤᱠ᱾ ᱱᱚᱰᱮ ᱵᱷᱟᱹᱜᱤ ᱨᱮᱴ ᱮ ᱞᱟᱹᱭᱮᱜᱼᱟ, ᱵᱷᱟᱞᱚ ᱢᱮᱱᱟᱜᱼᱟ᱾ ᱟᱨ ᱱᱚᱛᱮ ᱨᱮ ᱛᱟᱵᱚᱱ ᱱᱟᱜ ᱪᱟᱫᱚᱨ ᱫᱚᱠᱟᱱ ᱢᱮᱱᱟᱜᱼᱟ ᱱᱚᱰᱮ ᱫᱚ᱾ ᱱᱚᱰᱮ ᱠᱷᱟᱹᱞᱤ ᱩᱞ ᱪᱟᱫᱚᱨ ᱢᱮᱱᱟᱜᱼᱟ᱾ ᱟᱨ ᱱᱚᱰᱮ ᱱᱟᱜ ᱥᱟᱹᱲᱤ ᱢᱮᱱᱟᱜᱼᱟ᱾ ᱱᱚᱰᱮ 200 ᱴᱟᱠᱟ ᱛᱮ ᱥᱟᱹᱲᱤ ᱢᱮᱱᱟᱜᱼᱟ᱾ ᱫᱚᱠᱟᱱ ᱠᱚᱨᱮᱱᱟᱜ ᱥᱟᱢᱟᱱ ᱠᱚᱠᱚ ᱤᱫᱤᱭᱮᱫ ᱜᱮᱭᱟ ᱱᱚᱜᱼᱚᱭ᱾ ᱢᱟᱱᱮ ᱠᱚᱢᱯᱞᱤᱴ ᱫᱚ ᱱᱟᱦᱟᱜ ᱫᱚᱠᱟᱱ ᱟᱹᱣᱨᱤ ᱵᱟᱹᱭᱥᱟᱹᱣ ᱦᱩᱭᱩᱜᱼᱟ, ᱥᱴᱚᱞ ᱠᱚ᱾ ᱱᱚᱰᱮ ᱱᱟᱦᱟᱜ ᱡᱮᱠᱮᱴ ᱛᱟᱵᱚᱱ ᱮᱠᱫᱚᱢ ᱯᱩᱨᱟᱹ ᱟᱹᱰᱤ ᱪᱮᱦᱨᱟ ᱪᱮᱦᱨᱟ ᱡᱮᱠᱮᱴ, ᱟᱹᱰᱤ ᱥᱚᱥᱛᱟ᱾ दुकान नंबर कितना है भैया? 91, C91। दुकान नंबर C91। बहुत बढ़िया बढ़िया जैकेट है। बोलिए भैया, रेट के कैसा है? 450 का। 400, ये सब? ये सब, ये सब। ठीक, ठीक, बढ़िया, बढ़िया। 400 रुपया देगा, दे देगा। ठीक। 400 में हो जाएगा। ठीक, ठीक। फाइनल। ठीक। देखिए, साइज देखिए। बढ़िया, बढ़िया। देखिए, कलर मिल जाएगा, अच्छा कलर आएगा। कलर मिल जाएगा। ठीक। कलर आएगा। कितना दिन तक रहेंगे भैया? फाइनल 400। कितना दिन तक रहेंगे आप? आज 16 तारीख, 16 तारीख। 16 তারিখ তক। ঠিক। জুতা কত করে? লেডিস জুতা? ᱚᱱᱟ 200 ᱴᱟᱠᱟ ᱠᱟᱛᱮ᱾ ᱟᱨ ᱱᱚᱛᱮ ᱨᱮᱱᱟᱜ ᱛᱟᱵᱚᱱ ᱠᱩᱲᱤ ᱦᱚᱯᱚᱱᱟᱜ ᱰᱨᱮᱥ ᱢᱮᱱᱟᱜᱼᱟ᱾ ᱟᱨ ᱱᱚᱰᱮ ᱡᱩᱛᱟᱹ ᱟᱨᱦᱚᱸ ᱠᱩᱲᱤ ᱦᱚᱯᱚᱱᱟᱜ ᱡᱩᱛᱟᱹ, ᱞᱮᱰᱤᱥ ᱡᱩᱛᱟᱹ᱾ ये लेडीज जूता कितना करके भैया? 150 ᱴᱟᱠᱟ ᱠᱟᱛᱮ ᱱᱚᱣᱟ᱾ ᱟᱨ ᱪᱚᱯᱚᱞ ᱠᱚ ᱱᱟᱦᱟᱜ ᱪᱮᱫ ᱞᱮᱠᱟ? ᱮᱭ ᱪᱚᱯᱚᱞ? ᱱᱚᱰᱮ ᱪᱚᱯᱚᱞ 100 ᱴᱟᱠᱟ᱾ ᱱᱚᱣᱟ ᱫᱚ ᱮᱠᱫᱚᱢ ᱯᱩᱨᱟᱹ ᱱᱚᱣᱟ ᱫᱷᱟᱨᱮ ᱨᱮ ᱢᱮᱱᱟᱜᱼᱟ ᱫᱚᱠᱟᱱ ᱱᱟᱦᱟᱜ᱾ ᱱᱚᱰᱮ ᱥᱴᱮᱡᱽ ᱡᱟᱦᱟᱸ ᱛᱟᱦᱮᱸ ᱠᱟᱱ ᱫᱚ, ᱚᱱᱟ ᱥᱩᱨ ᱨᱮᱱᱟᱜ ᱫᱚᱠᱟᱱ ᱱᱚᱣᱟ ᱠᱚᱫᱚ᱾ ᱚᱠᱟ ᱜᱚᱞᱤ ᱨᱮᱦᱚᱸ ᱱᱟᱜ ᱠᱚᱢᱯᱞᱤᱴ ᱥᱴᱚᱞ ᱫᱚ ᱱᱟᱜ ᱟᱹᱣᱨᱤ ᱵᱟᱹᱭᱥᱟᱹᱣ ᱦᱩᱭᱩᱜᱼᱟ, ᱵᱟᱹᱭᱥᱟᱹᱜ ᱠᱟᱱ ᱜᱮᱭᱟ᱾ ᱱᱚᱣᱟ ᱠᱚᱨᱮ ᱟᱹᱣᱨᱤ ᱵᱟᱹᱭᱥᱟᱹᱜᱼᱟ, ᱱᱚᱣᱟ ᱠᱚᱨᱮ᱾ ᱟᱫᱚ ᱛᱟᱵᱚᱱ ᱱᱤᱛᱚᱜ ᱫᱚ ᱱᱟᱜ ᱤᱧ ᱩᱰᱩᱠ ᱤᱫᱤᱜ ᱠᱟᱱᱟ, ᱦᱮᱸ ᱪᱮ? ᱟᱨ ᱦᱤᱡᱩᱜ ᱛᱟᱵᱚᱱ ᱯᱮ᱾ ᱟᱨ ᱤᱧ ᱱᱟᱦᱟᱜ ᱤᱧ ᱛᱟᱦᱮᱱ ᱠᱟᱱ ᱜᱮᱭᱟ ᱱᱟᱦᱟᱜ ᱱᱤᱭᱟᱹ ᱜᱷᱟᱹᱲᱤ ᱫᱚ᱾ ᱡᱟᱦᱟᱸᱭ ᱠᱚ ᱡᱟᱦᱟᱱᱟᱜ ᱠᱚᱯᱮ ᱚᱥᱩᱵᱤᱫᱷᱟ ᱞᱮᱱᱠᱷᱟᱱ, ᱵᱟᱭ ᱪᱟᱱᱥ ᱥᱟᱺᱜᱤᱧ ᱨᱤᱱ, ᱠᱚᱱᱴᱟᱠᱴ ᱛᱟᱵᱚᱱ ᱯᱮ᱾ ᱡᱚᱦᱟᱨ ᱜᱮ᱾